ᱥᱟᱹᱜᱩᱱ ᱡᱚᱦᱟᱨ ᱚᱛᱱᱚᱜ ᱯᱟᱹᱴᱷᱩᱣᱟᱹ ᱠᱚ᱾ ᱠᱷᱟᱴᱚ ᱢᱟᱪᱷᱟ ᱠᱩᱠᱞᱤ ᱛᱮᱞᱟ ᱟᱵᱚᱱᱟ, ᱡᱟᱦᱟᱸ ᱫᱚ ᱟᱨᱦᱚᱸ ᱢᱤᱫ ᱠᱟᱛᱷᱟ ᱛᱮ ᱛᱮᱞᱟ ᱦᱚᱸᱠᱚ ᱢᱮᱛᱟᱜᱼᱟ᱾ ᱛᱚ ᱠᱩᱠᱞᱤ ᱨᱮᱱᱟᱜ ᱯᱟᱹᱦᱤᱞ ᱫᱚ ᱦᱩᱭᱩᱜ ᱠᱟᱱᱟ, ᱚᱥᱟᱨ ᱱᱟᱹᱭ ᱢᱳᱦᱚᱱᱟ ᱫᱚ ᱪᱮᱫ ᱠᱚ ᱢᱮᱛᱟᱜᱼᱟ? ᱠᱷᱟᱹᱲᱤ᱾ ᱜᱤᱛᱤᱞ ᱴᱚᱴᱷᱟ ᱨᱮ ᱨᱚᱦᱚᱲ ᱱᱟᱹᱭ ᱠᱷᱟᱹᱫ ᱫᱚ ᱪᱮᱫ ᱠᱚ ᱢᱮᱛᱟᱜᱼᱟ? ᱣᱟᱫᱤ ᱠᱚ ᱢᱮᱛᱟᱜᱼᱟ᱾ ᱵᱟᱨᱭᱟ ᱠᱚᱨᱤ ᱨᱮ ᱫᱷᱟᱥᱱᱟ ᱫᱚ ᱪᱮᱫ ᱠᱚ ᱢᱮᱛᱟᱜᱼᱟ? ᱮᱨᱤᱴᱤ᱾ ᱯᱚᱪᱷᱤᱢ ᱵᱟᱝᱜᱟᱞ ᱨᱮᱱᱟᱜ ᱚᱠᱟ ᱱᱟᱹᱭ ᱨᱮ ᱵᱟᱱ ᱰᱟᱠᱟ ᱧᱮᱞ ᱧᱟᱢᱚᱜᱼᱟ? ᱦᱩᱜᱽᱞᱤ ᱱᱟᱹᱭ ᱨᱮ᱾ ᱳᱣᱟᱥᱤᱭᱚ ᱥᱨᱳᱛ ᱥᱮ ᱥᱨᱩᱛ ᱚᱠᱟ ᱚᱜᱚᱢ ᱫᱚᱨᱭᱟ ᱨᱮ ᱧᱮᱞ ᱧᱟᱢᱚᱜᱼᱟ? ᱯᱨᱚᱥᱟᱱᱛᱚ ᱢᱚᱦᱟᱥᱟᱜᱚᱨ ᱨᱮ᱾ ᱫᱷᱟᱹᱨᱛᱤ ᱟᱨ ᱥᱤᱧ ᱪᱟᱸᱫᱚ ᱛᱟᱞᱟᱨᱮ ᱧᱤᱫᱟᱹ ᱪᱟᱸᱫᱚ ᱥᱚᱡᱷᱮ ᱨᱮᱭ ᱛᱟᱦᱮᱸ ᱞᱮᱱᱠᱷᱟᱱ ᱚᱱᱟ ᱫᱚ ᱪᱮᱫ ᱠᱚ ᱢᱮᱛᱟᱜᱼᱟ? ᱥᱚᱝᱡᱳᱜᱽ ᱥᱮ ᱡᱚᱯᱲᱟᱣ ᱠᱚ ᱢᱮᱛᱟᱜᱼᱟ᱾ ᱡᱳᱭᱵᱚ ᱵᱤᱥᱞᱮᱥᱭᱚ ᱟᱨ ᱵᱚᱨᱡᱚ ᱠᱚ ᱵᱮᱠᱴᱮᱨᱤᱭᱟ ᱛᱮ ᱠᱮᱪᱮᱫ ᱫᱚ ᱪᱮᱫ ᱠᱚ ᱢᱮᱛᱟᱜᱼᱟ? ᱠᱚᱢᱯᱳᱥᱴᱤᱝ᱾ ᱥᱤᱧᱚᱛ ᱟᱨ ᱪᱤᱱ ᱢᱩᱫᱽᱨᱮ ᱥᱤᱢᱟᱹ ᱜᱟᱨ ᱫᱚ ᱪᱮᱫ ᱠᱚ ᱢᱮᱛᱟᱜᱼᱟ? ᱢᱮᱠᱢᱳᱦᱚᱱ ᱞᱟᱭᱤᱱ᱾ ᱥᱤᱧᱚᱛ ᱨᱮᱭᱟᱜ ᱵᱷᱮᱞᱤ ᱚᱯᱷ ᱯᱷᱞᱟᱣᱟᱨᱥ ᱚᱠᱟᱨᱮ ᱢᱮᱱᱟᱜᱼᱟ? ᱠᱩᱢᱟᱭᱚᱱ ᱦᱤᱢᱟᱞ ᱵᱩᱨᱩ ᱨᱮ, ᱡᱟᱦᱟᱸ ᱫᱚ ᱩᱛᱛᱚᱨᱟᱠᱷᱚᱸᱰ ᱨᱮ ᱢᱮᱱᱟᱜᱼᱟ᱾ ᱵᱚᱥᱩᱫᱷᱟ ᱨᱮᱱᱟᱜ ᱫᱚᱵᱚᱞ ᱥᱤᱨᱟᱹ ᱚᱠᱟ ᱠᱚ ᱢᱮᱛᱟᱜᱼᱟ? ᱠᱟᱨᱟᱠᱳᱨᱟᱢ ᱵᱩᱨᱩ ᱥᱤᱨᱟᱹ᱾ ᱩᱞ ᱡᱟᱹᱲᱤ ᱚᱠᱟᱨᱮ ᱧᱮᱞ ᱧᱟᱢᱚᱜᱼᱟ? ᱠᱚᱧᱮ ᱥᱤᱧᱚᱛ ᱨᱮ, ᱡᱟᱦᱟᱸ ᱫᱚ ᱫᱚᱠᱠᱷᱤᱱ ᱵᱷᱟᱨᱚᱛ ᱨᱮ᱾ ᱢᱤᱫᱴᱮᱱ ᱡᱤᱭᱳ ᱥᱴᱮᱥᱚᱱᱟᱨᱤ ᱮᱯᱮᱝᱜᱮᱞᱟᱜ ᱧᱩᱛᱩᱢ ᱞᱟᱹᱭ ᱢᱮ᱾ INSAT᱾ ᱵᱩᱴᱟᱹ ᱨᱮ ᱥᱮᱴᱮᱨᱚᱜ ᱞᱟᱹᱜᱤᱫ ᱫᱚᱨᱭᱟ ᱨᱮ ᱡᱟᱦᱟᱡᱽ ᱞᱟᱜᱟ ᱨᱮᱱᱟᱜ ᱱᱤᱨᱫᱤᱥᱴᱚ ᱰᱟᱦᱟᱨ ᱫᱚ ᱪᱮᱫ ᱠᱚ ᱢᱮᱛᱟᱜᱼᱟ? ᱥᱤᱯᱤᱝ ᱞᱮᱱ᱾ ᱥᱚᱨᱫᱟᱨ ᱥᱚᱨᱳᱵᱚᱨ ᱯᱨᱚᱠᱚᱞᱯᱚ ᱚᱠᱟ ᱱᱟᱹᱭ ᱨᱮ ᱢᱮᱱᱟᱜᱼᱟ? ᱱᱚᱨᱢᱚᱫᱟ ᱱᱟᱹᱭ ᱨᱮ᱾ ᱨᱚᱦᱚᱲ ᱴᱚᱴᱷᱟ ᱨᱮ ᱥᱮ ᱜᱤᱛᱤᱞ ᱴᱚᱴᱷᱟ ᱨᱮ ᱥᱟᱨᱮᱡ ᱰᱷᱤᱯᱤ ᱥᱮ ᱯᱟᱦᱟᱲ ᱠᱚᱫᱚ ᱪᱮᱫ ᱠᱚ ᱢᱮᱛᱟᱜᱼᱟ? ᱤᱱᱥᱮᱞᱵᱟᱨᱡᱽ᱾ ᱱᱟᱹᱭᱟᱜ ᱯᱟᱭᱟᱫ ᱵᱟᱨ ᱜᱩᱱ ᱦᱩᱭ ᱞᱮᱱᱠᱷᱟᱱ ᱩᱱᱤᱭᱟᱜ ᱜᱮᱢᱮᱨ ᱫᱟᱲᱮ ᱛᱤᱱᱟᱹᱜ ᱜᱩᱱ ᱵᱟᱹᱲᱛᱤᱜᱼᱟ? 64 ᱜᱩᱱ ᱵᱟᱹᱲᱛᱤᱜᱼᱟ᱾ ᱵᱷᱤᱛᱟᱹᱨ ᱥᱩᱛ ᱚᱠᱟ ᱠᱚ ᱢᱮᱛᱟᱜᱼᱟ? ᱜᱟᱹᱦᱤᱨ ᱫᱚᱨᱭᱟ ᱛᱷᱟᱨ ᱨᱮ ᱡᱟᱦᱟᱸ ᱥᱨᱳᱛ ᱵᱚᱦᱮᱞ ᱪᱟᱞᱟᱜᱼᱟ, ᱚᱱᱟᱜᱮ ᱵᱷᱤᱛᱟᱹᱨ ᱥᱨᱳᱛ ᱠᱚ ᱢᱮᱛᱟᱜᱼᱟ᱾ ᱟᱹᱰᱤ ᱨᱟᱦᱟᱢ ᱥᱮ ᱵᱩᱞᱩᱝᱟᱱ ᱫᱟᱜ ᱵᱷᱤᱛᱟᱹᱨ ᱥᱨᱳᱛ ᱞᱮᱠᱟᱛᱮ ᱵᱚᱦᱮᱞ ᱪᱟᱞᱟᱜᱼᱟ᱾ ᱚᱠᱟ ᱦᱚᱭ ᱛᱚᱥᱟᱲ ᱞᱟᱹᱦᱩᱢ ᱠᱚ ᱢᱮᱛᱟᱜᱼᱟ? ᱪᱤᱱᱩᱠ᱾ ᱮᱰᱵᱷᱮᱠᱥᱚᱱ ᱚᱠᱟ ᱠᱚ ᱢᱮᱛᱟᱜᱼᱟ? ᱚᱛ ᱪᱮᱛᱟᱱ ᱨᱮᱱᱟᱜ ᱥᱚᱡᱷᱮ ᱨᱮ ᱥᱤᱫᱩᱯ ᱛᱮ ᱦᱚᱭ ᱵᱚᱦᱮᱞ ᱛᱟᱞᱟᱛᱮ ᱮᱞᱟᱝ ᱯᱟᱥᱱᱟᱣ ᱜᱮ ᱮᱰᱵᱷᱮᱠᱥᱚᱱ ᱠᱚ ᱢᱮᱛᱟᱜᱼᱟ᱾ ᱡᱚᱜᱚ ᱮᱯᱮᱝᱜᱮᱞ ᱪᱤᱛᱟᱹᱨ ᱱᱟᱱᱦᱟᱣᱟᱱ ᱮᱠᱚᱠ ᱫᱚ ᱪᱮᱫ ᱠᱚ ᱢᱮᱛᱟᱜᱼᱟ? ᱯᱤᱠᱥᱮᱞ ᱠᱚ ᱢᱮᱛᱟᱜᱼᱟ᱾ ᱚᱠᱟ ᱨᱮᱞ ᱰᱟᱦᱟᱨ ᱤᱥᱯᱟᱛ ᱨᱮᱞ ᱰᱟᱦᱟᱨ ᱠᱚ ᱢᱮᱛᱟᱜᱼᱟ? ᱫᱚᱠᱠᱷᱤᱱ ᱯᱩᱨᱩᱵ ᱨᱮᱞ ᱰᱟᱦᱟᱨ᱾ ᱵᱚᱨᱡᱚ ᱯᱚᱫᱟᱨᱛᱷᱚ ᱜᱟᱞᱟᱣ ᱠᱟᱨᱠᱷᱟᱱᱟ ᱛᱮ ᱡᱟᱦᱟᱸ ᱜᱮᱥ ᱵᱩᱥᱟᱹᱲᱚᱜᱼᱟ, ᱢᱤᱛᱷᱮᱱ᱾ ᱪᱷᱳᱴᱳᱱᱟᱜᱽᱯᱩᱨ ᱴᱚᱸᱰᱟᱝ ᱴᱟᱺᱰᱤ ᱨᱮᱱᱟᱜ ᱩᱥᱩᱞᱟᱱ ᱵᱩᱨᱩ ᱫᱚ ᱪᱮᱫ ᱠᱚ ᱢᱮᱛᱟᱜᱼᱟ ᱥᱮ ᱧᱩᱛᱩᱢ ᱫᱚ ᱪᱮᱫ? ᱯᱚᱨᱮᱥᱱᱟᱛᱷ᱾ ᱱᱟᱹᱭ ᱫᱷᱟᱥᱱᱟ ᱨᱮᱱᱟᱜ ᱢᱟᱨᱮ ᱟᱨ ᱱᱟᱣᱟ ᱫᱷᱟᱥᱟᱲ ᱧᱟᱯᱟᱢ ᱴᱩᱰᱟᱹᱜ ᱫᱚ ᱪᱮᱫ ᱠᱚ ᱢᱮᱛᱟᱜᱼᱟ? ᱱᱤᱠ ᱴᱩᱰᱟᱹᱜ᱾ ᱯᱮᱱᱜᱚᱝᱜᱟ ᱥᱮ ᱯᱮᱱ ᱱᱟᱹᱭ ᱚᱠᱟ ᱱᱟᱹᱭ ᱨᱮᱱᱟᱜ ᱡᱚᱜᱚ ᱱᱟᱹᱭ ᱠᱟᱱᱟ? ᱜᱳᱫᱟᱵᱚᱨᱤ᱾ ᱨᱤᱲᱤᱢ ᱥᱮ ᱵᱤᱥᱩᱫᱽᱫᱷᱚ ᱠᱟᱸᱪᱟᱢᱟᱞ ᱵᱚᱥᱛᱩ ᱥᱩᱪᱚᱠ ᱫᱚ ᱛᱤᱱᱟᱹᱜ ᱠᱟᱱᱟ? 1᱾ RF ᱨᱮᱱᱟᱜ ᱯᱩᱨᱟᱹᱣ ᱨᱩᱯ ᱫᱚ ᱪᱮᱫ? ᱨᱤᱯᱨᱮᱡᱮᱱᱴᱮᱴᱤᱵᱷ ᱯᱷᱨᱮᱠᱥᱚᱱ᱾ ᱥᱳᱱᱟᱞᱤ ᱪᱚᱛᱩᱨᱵᱷᱩᱡᱽ ᱡᱚᱯᱲᱟᱣᱟᱱ ᱱᱟᱱᱦᱟᱣᱟᱱ ᱥᱩᱯᱩ ᱢᱚᱦᱟᱱᱚᱜᱚᱨ ᱠᱤᱱᱟᱜ ᱧᱩᱛᱩᱢ ᱫᱚ ᱪᱮᱫ ᱪᱮᱫ? ᱢᱩᱢᱵᱟᱭ ᱟᱨ ᱪᱮᱱᱱᱟᱭ᱾ ᱱᱟᱹᱭ ᱫᱟᱜ ᱵᱚᱦᱮᱞ ᱢᱟᱯᱟᱜ ᱮᱠᱚᱠ ᱠᱚᱫᱚ ᱪᱮᱫ ᱪᱮᱫ ᱥᱮ ᱪᱮᱫ ᱠᱚ? ᱮᱠᱚᱠ ᱠᱚᱣᱟᱜ ᱧᱩᱛᱩᱢ ᱞᱟᱹᱭ ᱢᱮ᱾ ᱠᱤᱭᱩᱥᱮᱠ ᱟᱨ ᱠᱤᱭᱩᱢᱮᱠ᱾ ᱫᱷᱟᱹᱨᱛᱤ ᱨᱮᱱᱟᱜ ᱟᱞᱵᱮᱰᱳ ᱨᱮᱱᱟᱜ ᱛᱤᱱ ᱛᱤᱱᱟᱹᱜᱼᱟ? 34%᱾ ᱦᱚᱭ ᱪᱟᱯ ᱚᱠᱟ ᱮᱠᱚᱠ ᱛᱮ ᱠᱚ ᱢᱟᱯᱟ? ᱢᱤᱞᱤᱵᱟᱨ᱾ ᱥᱤᱧᱚᱛ ᱨᱮᱭᱟᱜ ᱡᱤᱞᱤᱧᱟᱱ ᱨᱮᱞ ᱰᱟᱦᱟᱨ ᱫᱚ ᱚᱠᱟᱴᱟᱝ? ᱰᱤᱵᱽᱨᱩᱜᱚᱲ ᱠᱚᱱᱱᱟᱠᱩᱢᱟᱨᱤ ᱨᱮᱞ ᱰᱟᱦᱟᱨ᱾ ᱤᱥᱨᱳᱣᱟᱜ ᱥᱟᱢᱟᱝ ᱫᱚᱯᱛᱚᱨ ᱚᱠᱟᱨᱮ ᱢᱮᱱᱟᱜᱼᱟ? ᱠᱚᱨᱱᱟᱴᱚᱠ ᱨᱮᱱᱟᱜ ᱵᱮᱝᱜᱟᱞᱩᱨᱩ ᱨᱮ᱾ ᱵᱷᱤᱞᱟᱭ ᱢᱮᱲᱦᱮᱫ ᱤᱥᱯᱟᱛ ᱛᱟᱞᱢᱟ ᱫᱚ ᱚᱠᱟ ᱯᱚᱱᱚᱛ ᱨᱮ ᱢᱮᱱᱟᱜᱼᱟ? ᱪᱷᱚᱛᱨᱤᱥᱜᱚᱲ᱾ ᱢᱟᱹᱭᱞᱟᱹ ᱥᱮ ᱵᱚᱨᱡᱚ ᱵᱮᱵᱚᱥᱛᱷᱟ ᱨᱮᱱᱟᱜ 3R ᱫᱚ ᱪᱮᱫ ᱠᱟᱱᱟ? ᱨᱤᱰᱤᱭᱩᱥ, ᱨᱤᱭᱩᱥ, ᱨᱤᱥᱟᱭᱠᱮᱞ᱾ ᱮᱛᱚᱢ ᱥᱤᱧᱚᱛ ᱨᱮᱱᱟᱜ ᱢᱤᱫᱴᱟᱝ ᱫᱟᱱᱚᱵ ᱨᱟᱡᱽᱫᱷᱟᱱᱤ ᱥᱚᱦᱚᱨ ᱨᱮᱱᱟᱜ ᱧᱩᱛᱩᱢ ᱚᱞ ᱢᱮ᱾ ᱪᱚᱱᱰᱤᱜᱚᱲ᱾ ᱥᱤᱧᱚᱛ ᱨᱮᱱᱟᱜ ᱰᱮᱴᱨᱚᱭᱮᱴ ᱚᱠᱟ ᱠᱚ ᱢᱮᱛᱟᱜᱼᱟ? ᱪᱮᱱᱱᱟᱭ᱾ ᱚᱠᱟ ᱚᱠᱟ ᱱᱟᱹᱭ ᱠᱚᱣᱟᱜ ᱡᱚᱯᱲᱟᱣ ᱵᱚᱦᱮᱞ ᱫᱚ ᱵᱚᱸᱜᱟ ᱱᱟᱹᱭ ᱠᱚ ᱢᱮᱛᱟᱜᱼᱟ? ᱫᱤᱦᱚᱝ, ᱫᱤᱵᱚᱝ ᱟᱨ ᱞᱳᱦᱤᱛ᱾ ᱟᱨᱚᱵ ᱥᱟᱜᱚᱨ ᱨᱮᱱᱟᱜ ᱨᱟᱹᱱᱤ ᱚᱠᱟ ᱠᱚ ᱢᱮᱛᱟᱜᱼᱟ? ᱠᱳᱪᱤ᱾ ᱡᱳᱣᱟᱨ, ᱵᱟᱡᱽᱨᱟ, ᱨᱟᱜᱤ ᱮᱢᱟᱱ ᱞᱤᱪᱟᱹᱲᱟᱱ ᱫᱟᱱᱟ ᱥᱚᱥᱭᱚ ᱢᱤᱫ ᱛᱮ ᱪᱮᱫ ᱠᱚ ᱢᱮᱛᱟᱜᱼᱟ? ᱢᱤᱞᱮᱴ ᱠᱚ ᱢᱮᱛᱟᱜᱼᱟ᱾